ᱡᱚᱛᱚ ᱠᱚᱜᱮ᱾ ᱤᱧ ᱫᱚ ᱯᱚᱨᱢᱮᱥᱣᱚᱨ ᱢᱩᱨᱢᱩ, ᱯᱩᱨᱱᱤᱭᱟ ᱵᱤᱦᱟᱨ ᱠᱷᱚᱱ ᱤᱧ ᱥᱚᱦᱚᱨ ᱥᱮᱴᱮᱨ ᱠᱟᱱ ᱛᱟᱵᱚᱱᱟ᱾ ᱟᱨ ᱱᱤᱛᱚᱜ ᱫᱚ ᱫᱚᱥᱨᱟ ᱥᱚᱛᱨ ᱥᱮᱠᱮᱱᱰ ᱨᱮᱭᱟᱜ ᱨᱮᱫᱚ ᱦᱩᱫᱟᱹ ᱮᱢ ᱠᱟᱣᱫᱤᱧᱟ ᱪᱷᱟᱹᱴᱭᱟᱹᱨ᱾ ᱪᱷᱟᱹᱴᱭᱟᱹᱨ ᱫᱚ ᱢᱤᱫ ᱯᱨᱚᱠᱟᱨ ᱨᱮᱭᱟᱜ ᱥᱩᱫᱽᱫᱷᱤᱠᱚᱨᱚᱱ ᱠᱟᱱᱟ᱾ ᱞᱟᱹᱭ ᱟᱠᱚ ᱠᱟᱛᱷᱟᱭ, ᱵᱮ ᱪᱷᱟᱹᱴᱭᱟᱹᱨ ᱠᱚᱫᱚ ᱵᱟᱯᱞᱟ ᱠᱚᱫᱚ ᱵᱟᱝ ᱦᱩᱭᱩᱜ ᱠᱟᱱᱟ᱾ ᱛᱚᱵᱮ ᱴᱷᱟᱹᱠᱩᱨ ᱡᱤ ᱫᱚ ᱛᱤᱱᱟᱹᱜ ᱯᱨᱚᱠᱟᱨ ᱨᱮᱭᱟᱜ ᱪᱷᱩᱛ ᱟᱵᱚ ᱢᱟᱱᱣᱟ ᱠᱚᱫᱚᱭ ᱮᱢᱟᱫ ᱵᱚᱱᱟ ᱢᱮᱱᱛᱮ, ᱟᱨ ᱪᱮᱫ ᱪᱮᱫ ᱠᱚ ᱪᱷᱩᱛ ᱠᱟᱱ ᱛᱟᱵᱚᱱᱟ, ᱚᱱᱟ ᱠᱚ ᱞᱟᱹᱜᱤᱫ ᱴᱷᱟᱹᱠᱩᱨ ᱡᱤ ᱫᱚᱭ ᱟᱹᱨᱤ ᱵᱟᱸᱫᱤ ᱞᱮᱫ ᱵᱚᱱᱟ᱾ ᱟᱨ ᱩᱱᱟᱹᱜ ᱫᱚ ᱵᱟᱹᱧ ᱵᱟᱰᱟᱭ ᱛᱟᱵᱚᱱᱟ᱾ ᱟᱹᱰᱤ ᱞᱟᱹᱴᱩ ᱞᱟᱹᱴᱩ ᱠᱚ ᱱᱚᱰᱮ ᱠᱟᱨᱟᱢ ᱜᱩᱨᱩ ᱠᱚ ᱢᱮᱱᱟᱜ ᱠᱚᱣᱟ, ᱵᱚᱛᱚᱨ ᱦᱚᱸ ᱵᱚᱛᱚᱨ ᱜᱤᱧ ᱟᱹᱭᱠᱟᱹᱣ ᱮᱫᱟ᱾ ᱟᱫᱚ ᱡᱮ ᱜᱮ ᱠᱟᱬᱟ ᱠᱚᱲᱮᱧ ᱞᱟᱹᱭ ᱛᱟᱵᱚᱱᱟ, ᱚᱱᱟ ᱫᱚ ᱚᱠᱟ ᱠᱚᱨᱮᱧ ᱞᱟᱦᱟᱭᱟ, ᱞᱟᱦᱟ ᱤᱧ ᱛᱟᱭᱚᱢᱟ, ᱚᱱᱟ ᱠᱚᱫᱚ ᱡᱚᱛᱚ ᱜᱮ ᱩᱱᱠᱩ ᱥᱨᱮᱥᱴ ᱡᱮᱥᱴ ᱢᱮᱱᱟᱜ ᱠᱚᱣᱟ ᱤᱧ ᱠᱷᱚᱡ, ᱩᱱᱠᱩ ᱜᱩᱨᱩ ᱵᱟᱵᱟ ᱠᱷᱚᱡ᱾ ᱥᱮ ᱟᱨ ᱞᱟᱦᱟ ᱛᱟᱭᱚᱢᱚᱜ ᱠᱷᱟᱡ ᱠᱟᱛᱷᱟ, ᱚᱱᱟ ᱠᱷᱚᱡ ᱫᱚ ᱛᱷᱚᱲᱟ ᱤᱠᱟᱹᱧ ᱠᱷᱚᱡᱚᱜᱼᱟ᱾ ᱩᱱᱟᱹᱜ ᱞᱟᱥᱮᱨ ᱦᱚᱧ ᱵᱟᱝ ᱠᱟᱱᱟ, ᱩᱱᱟᱹᱜ ᱡᱟᱱᱠᱟᱨ ᱦᱚᱧ ᱵᱟᱝ ᱠᱟᱱᱟ᱾ ᱡᱟᱜᱮ ᱦᱟᱲᱟᱢ ᱦᱚᱲ ᱴᱷᱮᱱ ᱠᱷᱚᱱ ᱟᱸᱡᱚᱢ ᱵᱟᱲᱟ ᱟᱠᱟᱫ, ᱤᱱᱟᱹᱜᱤᱧ ᱞᱟᱹᱭ ᱠᱮᱫ ᱛᱟᱵᱚᱱᱟ᱾ ᱤᱧ ᱫᱚ ᱯᱚᱨᱢᱮᱥᱣᱚᱨ ᱢᱩᱨᱢᱩ, ᱟᱨ ᱢᱤᱫᱴᱮᱡ ᱯᱮᱲᱟᱭ ᱢᱮᱛᱟᱫᱤᱧ ᱛᱟᱦᱮᱱᱟ, ᱚᱱᱟ ᱨᱮᱜᱮ ᱱᱟᱢᱵᱟᱨ ᱠᱚ ᱞᱟᱹᱭ ᱠᱟᱜ ᱢᱮᱞᱮ ᱚᱞ ᱠᱟᱜ ᱱᱟᱦᱟᱜ᱾ ᱤᱧᱟᱹᱜ ᱠᱚᱱᱴᱮᱠᱴ ᱱᱟᱢᱵᱟᱨ ᱫᱚ ᱠᱟᱱ ᱛᱤᱧᱟᱹ 9939403085, 85᱾ ᱟᱨ ᱢᱤᱫ ᱫᱚᱢ ᱤᱧ ᱫᱚᱦᱲᱟ ᱠᱟᱜ ᱠᱟᱱᱟ, ᱤᱧᱟᱹᱜ ᱠᱚᱱᱴᱮᱠᱴ ᱱᱟᱢᱵᱟᱨ ᱫᱚ ᱠᱟᱱ ᱛᱤᱧᱟᱹ 9939403085᱾ ᱧᱩᱛᱩᱢ ᱛᱤᱧ ᱫᱚ ᱯᱚᱨᱢᱮᱥᱣᱚᱨ ᱢᱩᱨᱢᱩ, ᱯᱩᱨᱱᱤᱭᱟ, ᱵᱤᱦᱟᱨ᱾ 9939403085᱾ ᱛᱚᱵᱮ ᱱᱤᱛᱚᱜ ᱱᱚᱣᱟ ᱥᱮᱠᱮᱱᱰ ᱟᱠᱷᱲᱟ ᱨᱮᱠᱚ ᱦᱩᱫᱟᱹᱣ ᱠᱟᱣᱫᱤᱧᱟ, ᱚᱱᱟ ᱫᱚ ᱵᱤᱥᱚᱭ ᱠᱟᱱ ᱛᱟᱵᱚᱱᱟ ᱪᱷᱟᱹᱴᱭᱟᱹᱨ᱾ ᱛᱚ ᱪᱷᱟᱹᱴᱭᱟᱹᱨ ᱫᱚ ᱪᱮᱫ ᱠᱟᱱᱟ ᱢᱮᱱᱛᱮ, ᱪᱮᱫ ᱠᱚ ᱦᱩᱭ ᱞᱮᱱ ᱠᱷᱟᱡ ᱱᱚᱣᱟ ᱪᱷᱩᱛ ᱫᱚᱵᱚᱱ ᱠᱟᱴᱟᱣ ᱮᱫᱟ? ᱛᱚᱵᱮ ᱚᱱᱮ ᱠᱚ ᱢᱮᱱᱟ, ᱚᱠᱚᱭ ᱧᱩᱢ ᱧᱟᱢ ᱞᱮᱱ, ᱩᱱᱤ ᱦᱚᱸ ᱵᱟᱭ ᱞᱟᱹᱴᱩ᱾ ᱟᱵᱚ ᱜᱮ 10 ᱵᱷᱟᱹᱭᱟᱹ, 10 ᱱᱟᱨᱟᱭᱚᱱ, ᱚᱱᱮ ᱚᱠᱚᱭ ᱵᱟᱭ ᱧᱩᱢ ᱛᱤᱭᱟᱹᱜ ᱞᱮᱱ, ᱩᱱᱤ ᱦᱚᱸ ᱵᱟᱭ ᱢᱟᱨᱟᱝᱟ, ᱟᱨ ᱚᱠᱚᱭ ᱵᱟᱭ ᱧᱩᱢ ᱛᱤᱭᱟᱹᱜ ᱞᱮᱱ, ᱩᱱᱤ ᱦᱚᱸ ᱵᱟᱭ ᱦᱩᱰᱤᱧᱟ᱾ ᱵᱚᱲᱚ ᱛᱩᱞᱥᱤ ᱯᱟᱛ, ᱪᱷᱳᱴᱚ ᱛᱩᱞᱥᱤ ᱯᱟᱛ, ᱢᱟᱱ ᱫᱚ ᱵᱟᱨᱟᱵᱟᱨᱤ ᱜᱮᱭᱟ᱾ 100 ᱫᱤᱱ ᱨᱮᱜᱮ ᱥᱤᱧ ᱵᱚᱸᱜᱟ, ᱢᱚᱬᱮ ᱵᱩᱨᱩ, ᱟᱹᱜᱤᱞ ᱦᱟᱯᱲᱟᱢ ᱠᱚᱠᱚ ᱞᱮᱠ ᱟᱠᱟᱫ, ᱟᱪᱟᱨ ᱟᱠᱟᱫ, ᱚᱱᱟ ᱦᱚᱨ ᱛᱮᱜᱮ ᱵᱚᱱ ᱫᱟᱨᱟᱭ ᱠᱟᱱᱟ᱾ 100 ᱡᱩᱜᱽ ᱨᱮᱜᱮ ᱵᱟᱝᱢᱟ ᱥᱤᱧ ᱵᱚᱸᱜᱟ, ᱢᱚᱬᱮ ᱵᱩᱨᱩ, ᱟᱹᱜᱤᱞ ᱦᱟᱯᱲᱟᱢ ᱠᱚ ᱥᱟᱹᱨᱤ ᱥᱟᱨᱡᱚᱢ ᱞᱟᱵᱟᱲ ᱟᱛᱟᱱᱟᱜ ᱵᱩᱴᱟᱹ ᱨᱮ ᱞᱮᱸᱡᱮᱨ ᱵᱚᱨᱚᱲ ᱫᱷᱤᱨᱤ ᱪᱟᱹᱴᱟᱹᱱᱤ ᱨᱮ ᱯᱚᱨᱟᱭᱱᱤ ᱥᱟᱠᱟᱢ ᱟᱴᱮᱫ ᱠᱟᱛᱮ 12 ᱵᱚᱪᱷᱚᱨ ᱠᱚ ᱟᱪᱟᱨ ᱞᱮᱫ, ᱵᱤᱪᱟᱹᱨ ᱞᱮᱫ, ᱟᱹᱱ ᱟᱹᱨᱤ ᱠᱚ ᱵᱟᱸᱫᱷᱟᱣ ᱞᱮᱫ᱾ ᱟᱫᱚ ᱱᱚᱝᱠᱟ ᱜᱮ ᱩᱱᱠᱩ ᱫᱚ ᱟᱹᱜᱤᱞ ᱦᱟᱯᱲᱟᱢ ᱠᱚᱫᱚ 12 ᱵᱚᱪᱷᱚᱨ ᱱᱚᱝᱠᱟ ᱠᱚ ᱟᱹᱱ ᱟᱹᱨᱤ ᱠᱚ ᱵᱟᱸᱫᱷᱟᱣ ᱠᱮᱫ ᱠᱷᱟᱡ, ᱟᱹᱜᱤᱞ ᱦᱟᱯᱲᱟᱢ ᱠᱚᱫᱚ ᱠᱚ ᱢᱮᱱᱮᱫ ᱠᱟᱱᱟ, ᱠᱟᱹᱞᱤᱭᱟᱹ ᱥᱚᱱᱟᱣᱟᱜ ᱥᱟᱹᱨᱤ ᱥᱟᱹᱨᱤ ᱫᱷᱚᱨᱚᱢ ᱫᱷᱚᱨᱚᱢ ᱠᱟᱛᱷᱟ ᱵᱚᱱ ᱟᱹᱱ ᱟᱹᱨᱤ ᱵᱚᱱ ᱵᱤᱪᱟᱹᱨ ᱟᱠᱟᱫ ᱠᱷᱟᱡ, ᱛᱚᱵᱮ ᱥᱟᱹᱨᱤᱭᱟᱜ ᱜᱮ ᱦᱩᱭᱩᱜᱼᱟ, ᱟᱨ ᱵᱟᱝᱠᱷᱟᱡ ᱫᱚ ᱵᱟᱝ ᱦᱩᱭᱩᱜᱼᱟ᱾ ᱟᱫᱚ ᱩᱱᱠᱩ ᱟᱹᱜᱤᱞ ᱦᱟᱯᱲᱟᱢ ᱫᱚᱠᱚ ᱜᱟᱞᱢᱟᱨᱟᱜ ᱠᱟᱱᱟ, ᱱᱚᱣᱟ ᱨᱮᱭᱟᱜ ᱫᱩᱫᱷ ᱠᱮ ᱫᱩᱫᱷ, ᱯᱟᱱᱤ ᱠᱮ ᱯᱟᱱᱤ, ᱱᱚᱣᱟ ᱫᱚ ᱪᱮᱠᱟ ᱛᱮᱵᱚᱱ ᱵᱟᱰᱟᱭ ᱠᱮᱭᱟ ᱢᱮᱱᱛᱮ᱾ ᱟᱫᱚ ᱟᱹᱜᱤᱞ ᱦᱟᱯᱲᱟᱢ ᱠᱚᱫᱚ ᱠᱚ ᱢᱮᱱ ᱠᱮᱫᱟ, ᱫᱮᱞᱟ ᱵᱚᱱ ᱯᱩᱲᱤ ᱜᱷᱚᱨ ᱯᱩᱠᱷᱩᱨᱤ, ᱵᱟᱦᱟ ᱜᱷᱚᱨ ᱵᱟᱸᱫᱮᱞᱟ ᱨᱮ ᱚᱱᱟ ᱯᱚᱨᱟᱭᱱᱤ ᱥᱟᱠᱟᱢ ᱛᱮ ᱵᱚᱱ ᱴᱩᱰᱟᱹᱝ ᱯᱟᱨᱚᱢᱚᱜᱼᱟ᱾ ᱢᱤᱫ ᱛᱮᱠᱷᱟᱨ, ᱵᱟᱨ ᱛᱮᱠᱷᱟᱨ, ᱯᱮ ᱛᱮᱠᱷᱟᱨ, ᱡᱩᱫᱤ ᱵᱟᱵᱚᱱ ᱞᱚᱦᱚᱫ ᱞᱮᱱ ᱠᱷᱟᱡ, ᱛᱚᱵᱮ ᱫᱚᱵᱚᱱ ᱵᱟᱰᱟᱭᱟ ᱥᱮᱵᱚᱱ ᱵᱩᱡᱷᱟᱹᱣᱟ, ᱱᱩᱠᱩ ᱠᱟᱹᱞᱤᱭᱟᱹ ᱥᱚᱱᱟᱣᱟᱜ ᱥᱚᱛ ᱥᱚᱛ ᱫᱷᱚᱨᱚᱢ ᱫᱷᱚᱨᱚᱢ ᱜᱮᱵᱚᱱ ᱟᱪᱟᱨ ᱵᱤᱪᱟᱹᱨ ᱠᱟᱜᱼᱟ᱾ ᱟᱨ ᱡᱩᱫᱤ ᱵᱚᱱ ᱞᱚᱦᱚᱫ ᱞᱮᱱ ᱠᱷᱟᱡ, ᱛᱚᱵᱮ ᱫᱚᱵᱚᱱ ᱢᱮᱱᱟ, ᱚᱠᱟ ᱴᱷᱮᱡ ᱪᱚᱵᱚᱱ ᱵᱷᱩᱞ ᱟᱠᱟᱜᱼᱟ᱾ ᱛᱚᱵᱮ ᱟᱹᱜᱤᱞ ᱦᱟᱯᱲᱟᱢ ᱫᱚ ᱚᱱᱟ ᱞᱮᱸᱡᱮᱨ ᱵᱚᱨᱚᱲ ᱫᱷᱤᱨᱤ ᱪᱟᱹᱴᱟᱹᱱᱤ ᱠᱷᱚᱡ ᱫᱚᱠᱚ ᱪᱟᱞᱟᱣ ᱮᱱᱟ ᱠᱚ ᱠᱩᱲᱤ ᱜᱷᱚᱨ ᱯᱩᱠᱷᱩᱨᱤ, ᱵᱟᱦᱟ ᱜᱷᱚᱨ ᱵᱟᱸᱫᱮᱞᱟ ᱨᱮᱠᱚ ᱪᱟᱞᱟᱣ ᱮᱱᱟ᱾ ᱟᱨ ᱟᱠᱚᱣᱟᱜ ᱥᱚᱛ ᱠᱚ ᱯᱚᱨᱤᱠᱪᱷᱟᱭ ᱞᱟᱹᱜᱤᱫ ᱚᱸᱰᱮ ᱫᱚᱠᱚ ᱚᱱᱟ ᱯᱚᱨᱟᱭᱱᱤ ᱥᱟᱠᱟᱢ ᱛᱮᱠᱚ ᱩᱰᱩᱝ ᱯᱟᱨᱚᱢᱚᱜ ᱠᱟᱱᱟ᱾ ᱥᱟᱹᱨᱤᱜᱮ ᱩᱱᱠᱩ ᱟᱹᱜᱤᱞ ᱦᱟᱯᱲᱟᱢ ᱠᱚᱫᱚ ᱢᱤᱫ ᱫᱮᱠᱷᱟᱨ, ᱵᱟᱨ ᱫᱮᱠᱷᱟᱨ ᱚᱱᱠᱟ ᱠᱚ ᱪᱟᱞᱟᱣᱮᱱ ᱠᱷᱟᱡ, ᱪᱮᱠᱟ ᱪᱚ ᱩᱱᱤ ᱞᱤᱴᱟᱹ ᱧᱩᱛᱩᱢᱟᱱᱤᱡ ᱫᱚ ᱥᱟᱹᱨᱤᱜᱮ ᱞᱮᱸᱜᱟ ᱡᱟᱸᱜᱟ ᱥᱤᱫ ᱠᱟᱹᱴᱩᱵ ᱢᱤᱫ ᱴᱷᱚᱯ ᱫᱟᱜ ᱛᱮ ᱞᱚᱦᱚᱫ ᱮᱱᱟ᱾ ᱟᱨᱮ ᱞᱚᱦᱚᱫ ᱮᱱ ᱠᱷᱟᱡ, ᱩᱱ ᱨᱮᱜᱮ ᱟᱹᱜᱤᱞ ᱦᱟᱯᱲᱟᱢ ᱠᱚᱫᱚ ᱠᱚ ᱢᱮᱱᱮᱫ ᱠᱟᱱᱟ, ᱚᱠᱟ ᱴᱷᱮᱡ ᱪᱮᱫ ᱪᱚᱵᱚᱱ ᱵᱷᱩᱞ ᱟᱠᱟᱜᱼᱟ, ᱱᱩᱠᱩ ᱠᱟᱹᱞᱤᱭᱟᱹ ᱥᱚᱱᱟᱣᱟᱜ ᱫᱚ ᱵᱟᱵᱚᱱ ᱟᱪᱟᱨ ᱵᱤᱪᱟᱹᱨ ᱟᱠᱟᱜᱼᱟ᱾ ᱟᱨᱦᱚᱸ ᱟᱹᱜᱤᱞ ᱦᱟᱯᱲᱟᱢ ᱠᱚᱫᱚ ᱵᱟᱝᱢᱟ ᱠᱟᱛᱷᱟᱭ ᱚᱱᱟ ᱞᱮᱸᱡᱮᱨ ᱵᱚᱨᱚ ᱫᱷᱤᱨᱤ ᱪᱟᱹᱴᱟᱹᱱᱤ ᱨᱮᱜᱮ ᱦᱮᱡ ᱠᱟᱛᱮ ᱟᱨᱦᱚᱸ ᱠᱚ ᱟᱪᱟᱨ ᱵᱤᱪᱟᱹᱨ ᱠᱚ ᱮᱦᱚᱵ ᱠᱮᱫᱟ᱾ ᱟᱫᱚ ᱩᱱᱤ ᱞᱤᱴᱟᱹ ᱧᱩᱛᱩᱢᱟᱱ ᱛᱟᱦᱮᱸ ᱠᱟᱱ, ᱩᱱᱤ ᱞᱚᱦᱚᱫ ᱞᱮᱱ, ᱩᱱᱤ ᱜᱮᱠᱚ ᱢᱮᱛᱟᱭ ᱠᱟᱱᱟ, "ᱮ ᱞᱤᱴᱟᱹ, ᱫᱩ ᱵᱟᱠᱷᱟᱡ ᱪᱟᱞᱟᱣ ᱞᱮᱱ ᱢᱮ ᱴᱷᱟᱹᱠᱩᱨ ᱴᱷᱮᱡ, ᱚᱠᱟ ᱴᱷᱮᱡ ᱵᱟᱵᱚᱱ ᱡᱩᱛ ᱞᱮᱫᱟ?" ᱛᱚᱵᱮ ᱞᱤᱴᱟᱹ ᱫᱚᱭ ᱢᱮᱱᱫᱟ, "ᱴᱷᱤᱠ ᱜᱮᱭᱟ, ᱟᱯᱮ ᱯᱮ ᱢᱤᱛᱟᱹᱧ ᱠᱟᱱ ᱠᱷᱟᱡ ᱪᱟᱞᱟᱜ ᱠᱟᱹᱱᱟᱹᱧ᱾" ᱛᱚᱵᱮ ᱩᱱᱤ ᱪᱟᱞᱟᱣᱮᱱ ᱠᱷᱟᱡ, ᱛᱚᱵᱮ ᱴᱷᱟᱹᱠᱩᱨ ᱴᱷᱮᱡ ᱪᱟᱞᱟᱣᱮᱱ ᱠᱷᱟᱡ ᱨᱮ ᱧᱟᱯᱟᱢ ᱠᱮᱫᱮ ᱠᱷᱟᱡ, ᱟᱫᱚᱭ ᱢᱮᱛᱟᱭ ᱠᱟᱱᱟ, "ᱦᱮᱡ ᱮᱱ ᱫᱚᱢ ᱞᱤᱴᱟᱹ?" "ᱦᱮᱸ ᱴᱷᱟᱹᱠᱩᱨ, ᱦᱮᱡ ᱮᱱᱟᱹᱧ, ᱪᱮᱫ ᱠᱚ ᱠᱟᱛᱷᱟᱢ ᱫᱤᱥᱟᱹ ᱠᱮᱫᱟ?" ᱩᱱᱨᱮ ᱴᱷᱟᱹᱠᱩᱨ ᱫᱚ ᱞᱤᱴᱟᱹ ᱫᱚᱭ ᱞᱟᱹᱭ ᱟᱫᱮᱭᱟ, "ᱮ ᱴᱷᱟᱹᱠᱩᱨ, ᱟᱞᱮ ᱫᱚ 12 ᱵᱚᱪᱷᱚᱨ ᱚᱱᱟ ᱥᱟᱹᱨᱤ ᱥᱟᱨᱡᱚᱢ ᱞᱟᱵᱟᱲ ᱟᱛᱟᱱᱟ ᱞᱮᱸᱡᱮᱨ ᱵᱚᱨᱚᱲ ᱫᱷᱤᱨᱤ ᱪᱟᱹᱴᱟᱹᱱᱤ ᱨᱮᱞᱮ ᱟᱪᱟᱨ ᱠᱮᱫᱟ, ᱵᱤᱪᱟᱹᱨ ᱠᱮᱫᱟ, ᱚᱠᱟ ᱴᱷᱮᱡ ᱴᱷᱟᱹᱠᱩᱨ ᱞᱮ ᱵᱷᱩᱞ ᱠᱮᱫᱟ? ᱱᱚᱜᱼᱚᱭ ᱛᱩᱲᱤ ᱜᱷᱚᱨ ᱯᱩᱠᱷᱩᱨᱤ, ᱵᱟᱦᱟ ᱜᱷᱚᱨ ᱵᱟᱸᱫᱮᱞᱟ ᱨᱮ ᱴᱩᱰᱟᱹᱝ ᱯᱟᱨᱚᱢᱚᱜ ᱜᱷᱟᱹᱲᱤ ᱱᱚᱜᱼᱚᱭ ᱞᱮ ᱞᱚᱦᱚᱫ ᱮᱱᱟ᱾" ᱛᱚᱵᱮ ᱴᱷᱟᱹᱠᱩᱨ ᱫᱚ ᱞᱤᱴᱟᱹᱭ ᱢᱮᱛᱟᱭ ᱠᱟᱱᱟ, "ᱮ ᱞᱤᱴᱟᱹ, ᱥᱟᱱᱟᱢ ᱢᱟᱯᱮ ᱴᱷᱤᱠ ᱜᱮ, ᱟᱫᱚ ᱫᱟᱹᱭ ᱵᱩᱰᱷᱤᱭᱟᱜ ᱞᱮᱠ ᱫᱚᱯᱮ ᱵᱟᱸᱫᱷᱟᱣ ᱞᱮᱫᱟ ᱥᱮ ᱵᱟᱝ?" ᱟᱫᱚᱭ ᱢᱮᱱᱫᱟ, "ᱱᱚᱜᱼᱚ ᱱᱚᱰᱮ ᱜᱮᱪᱚ ᱴᱷᱟᱹᱠᱩᱨ, ᱚᱱᱟ ᱫᱟᱹᱭ ᱵᱩᱰᱷᱤᱭᱟᱜ ᱞᱮᱠ ᱢᱟ ᱵᱟᱞᱮ ᱵᱟᱸᱫᱷᱟᱣ ᱞᱮᱫ᱾" ᱢᱮᱱᱫᱟ, "ᱱᱚᱜᱼᱚ ᱱᱚᱰᱮ ᱜᱮᱯᱮ ᱵᱷᱩᱞ ᱞᱮᱫ ᱛᱮ ᱟᱯᱮ ᱫᱚᱯᱮ ᱞᱚᱦᱚᱫ ᱮᱱᱟ᱾" ᱛᱚᱵᱮ ᱴᱷᱟᱹᱠᱩᱨ ᱫᱚ ᱚᱱᱠᱟᱭ ᱞᱟᱹᱭ ᱫᱩ ᱠᱷᱟᱡ ᱢᱮᱛᱟ ᱫᱮᱭᱟ, "ᱪᱮᱫ ᱠᱚ ᱛᱚᱵᱮ ᱞᱮᱠ ᱠᱟᱱᱟ ᱴᱷᱟᱹᱠᱩᱨ?" ᱛᱚᱵᱮ ᱴᱷᱟᱹᱠᱩᱨ ᱫᱚᱭ ᱢᱮᱛᱟ ᱫᱮᱭᱟ, "ᱫᱟᱹᱭ ᱵᱩᱰᱷᱤᱭᱟᱜ ᱞᱮᱠ ᱵᱟᱯᱮ ᱵᱟᱸᱫᱷᱟᱣ ᱞᱮᱫ ᱛᱮ, ᱚᱱᱟᱛᱮ ᱛᱩᱲᱤ ᱜᱷᱚᱨ ᱯᱩᱠᱷᱨᱤ ᱵᱟᱦᱟ ᱜᱷᱚᱨ ᱵᱟᱸᱫᱮᱞᱟ ᱨᱮᱫᱚ ᱱᱚᱜᱼᱚᱭ ᱯᱮ ᱞᱚᱦᱚᱫ ᱮᱱᱟ᱾" ᱛᱚᱵᱮ ᱢᱮᱱ ᱠᱮᱫᱟ, "ᱫᱟᱹᱭ ᱵᱩᱰᱷᱤᱭᱟᱜ ᱫᱚ ᱪᱮᱫ ᱠᱚ ᱞᱮᱠ ᱞᱮ ᱵᱟᱸᱫᱷᱟᱣᱟ ᱴᱷᱟᱹᱠᱩᱨ?" ᱛᱚᱵᱮ ᱢᱮᱛᱟ ᱫᱮᱭᱟ, "ᱡᱩᱫᱤ ᱠᱚᱲᱟ ᱜᱤᱫᱽᱨᱟᱹᱭ ᱦᱩᱭ ᱞᱮᱱ ᱠᱷᱟᱡ, ᱛᱚᱵᱮ ᱫᱟᱹᱭ ᱵᱩᱰᱷᱤᱭᱟᱜ ᱞᱮᱠ ᱫᱚ ᱠᱟᱱᱟ ᱵᱤᱥᱚ ᱦᱩᱲᱩ, ᱟᱨ ᱢᱤᱫᱴᱮᱡ ᱞᱩᱜᱽᱲᱤᱡ ᱮ ᱧᱟᱢᱟ, ᱦᱟᱺᱰᱤ᱾ ᱟᱨ ᱠᱩᱲᱤ ᱜᱤᱫᱽᱨᱟᱹ ᱡᱩᱫᱤ ᱦᱩᱭ ᱞᱮᱱ ᱠᱷᱟᱡ, ᱩᱱᱤ ᱫᱚ ᱢᱩᱨᱤ ᱦᱩᱲᱩᱭ ᱧᱟᱢᱟ, ᱢᱤᱫᱴᱮᱡ ᱥᱟᱠᱚᱢ ᱟᱨ ᱢᱤᱫᱴᱮᱡ ᱠᱷᱟᱹᱰᱤᱭ ᱧᱟᱢᱟ᱾ ᱛᱚᱵᱮ ᱱᱚᱝᱠᱟᱭ ᱞᱟᱹᱭ ᱵᱩᱰ ᱠᱷᱟᱡ, ᱟᱨ ᱪᱮᱫ ᱠᱚ ᱢᱮᱱᱫᱟ, ᱟᱞᱮ ᱢᱟ ᱴᱷᱟᱹᱠᱩᱨ ᱱᱤᱭᱟᱹ ᱠᱚᱢᱟ ᱵᱟᱞᱮ ᱵᱟᱸᱫᱷᱟᱣ ᱞᱮᱫ᱾ ᱛᱚᱵᱮ ᱴᱷᱟᱹᱠᱩᱨ ᱮ ᱞᱟᱹᱭ ᱠᱮᱫᱟ, ᱡᱤᱣᱮᱫ ᱡᱤᱱᱫᱜᱤ ᱨᱮ ᱢᱟᱱᱣᱟ ᱠᱚᱫᱚ ᱯᱩᱱᱭᱟ ᱞᱮᱠᱟᱱᱟᱜ ᱪᱷᱩᱛ ᱤᱧ ᱮᱢᱟ ᱯᱮ ᱠᱟᱱᱟ᱾ ᱡᱤᱣᱮᱫ ᱡᱤᱱᱫᱜᱤ ᱨᱮ ᱟᱯᱮ ᱫᱚ ᱯᱩᱱ ᱞᱮᱠᱟᱱᱟᱜ ᱪᱷᱩᱛ ᱫᱚ ᱠᱟᱴᱟᱣ ᱵᱟᱲᱮ ᱠᱟᱴᱟᱣ ᱯᱮ᱾ ᱛᱚᱵᱮ ᱪᱮᱫ ᱠᱚ ᱴᱷᱟᱹᱠᱩᱨ ᱯᱩᱱ ᱞᱮᱠᱟᱱᱟᱜ ᱪᱷᱩᱛ ᱫᱚᱞᱮ ᱠᱟᱴᱟᱣᱟ? ᱛᱚᱵᱮ ᱴᱷᱟᱹᱠᱩᱨ ᱫᱚᱭ ᱢᱮᱛᱟ ᱫᱮᱭᱟ, ᱞᱟᱦᱟ ᱨᱮᱫᱚ ᱡᱚᱱᱚᱢ ᱪᱷᱩᱛ, ᱚᱠᱟ ᱫᱚ ᱚᱱᱮ ᱱᱟᱭᱠᱮ ᱥᱩᱱᱩᱢ ᱪᱟᱞᱟᱜ ᱠᱟᱱ ᱫᱤᱱ ᱫᱟᱜ ᱢᱟᱹᱰᱤᱭᱮᱫ ᱠᱟᱱ ᱵᱚᱱ, ᱚᱱᱟ ᱦᱚᱸ ᱢᱤᱫ ᱯᱨᱚᱠᱟᱨ ᱨᱮᱭᱟᱜ ᱪᱷᱩᱛ ᱠᱟᱱᱟ᱾ ᱫᱚᱥᱟᱨᱟᱜ ᱪᱷᱩᱛ ᱫᱚ ᱪᱮᱫ ᱠᱟᱱᱟ? ᱪᱷᱟᱹᱴᱭᱟᱹᱨ ᱪᱷᱩᱛ᱾ ᱦᱮᱸ, ᱛᱮᱥᱟᱨᱟᱜ ᱪᱷᱩᱛ ᱫᱚ ᱪᱮᱫ ᱠᱟᱱᱟ? ᱵᱟᱯᱞᱟ ᱪᱷᱩᱛ᱾ ᱯᱩᱱᱟᱜ ᱪᱷᱩᱛ ᱫᱚ ᱪᱮᱫ ᱠᱟᱱᱟ? ᱛᱚᱵᱮ ᱵᱟᱯᱞᱟ ᱪᱷᱩᱛ᱾ ᱛᱮᱥᱟᱨᱟᱜ, ᱯᱩᱱᱟᱜ ᱪᱷᱩᱛ ᱫᱚ ᱪᱮᱫ ᱠᱟᱱᱟ? ᱢᱮᱱᱫᱟᱭ ᱜᱚᱡ ᱜᱩᱨ ᱪᱷᱩᱛ, ᱢᱟᱱᱮ ᱚᱱᱟ ᱫᱚ ᱵᱷᱟᱸᱰᱟᱱ᱾ ᱛᱚᱵᱮ ᱴᱷᱟᱹᱠᱩᱨᱟᱜ ᱦᱩᱠᱩᱢ ᱞᱮᱠᱟᱛᱮ ᱟᱵᱚ ᱢᱟᱱᱣᱟ ᱠᱚᱫᱚ ᱯᱩᱱ ᱯᱨᱚᱠᱟᱨ ᱨᱮᱭᱟᱜ ᱪᱷᱩᱛ ᱮ ᱮᱢᱟᱫ ᱵᱚᱱᱟ᱾ ᱚᱱᱟ ᱫᱚ ᱛᱟᱦᱮᱸ ᱠᱟᱱᱟ ᱡᱚᱱᱚᱢ ᱪᱷᱩᱛ, ᱪᱷᱟᱹᱴᱭᱟᱹᱨ ᱪᱷᱩᱛ, ᱵᱟᱯᱞᱟ ᱪᱷᱩᱛ, ᱟᱨ ᱢᱤᱫ ᱫᱚ ᱜᱚᱡ ᱜᱩᱨ ᱞᱮᱱᱠᱷᱟᱱ ᱪᱷᱩᱛ᱾ ᱟᱫᱚ ᱡᱤᱣᱮᱫ ᱡᱤᱱᱫᱜᱤ ᱨᱮᱫᱚ ᱢᱟᱱᱣᱟ ᱱᱚᱣᱟ ᱠᱚ ᱯᱩᱱ ᱯᱨᱚᱠᱟᱨ ᱨᱮᱭᱟᱜ ᱪᱷᱩᱛ ᱫᱚ ᱠᱟᱴᱟᱣ ᱯᱮ᱾ ᱟᱨ ᱚᱠᱟ ᱚᱲᱟᱜ ᱨᱮ ᱱᱚᱣᱟ ᱪᱷᱩᱛ ᱵᱟᱠᱚ ᱠᱟᱴᱟᱣᱟ, ᱚᱱᱟ ᱟᱨᱟᱜ ᱜᱮ ᱧᱮᱞᱚᱜ ᱠᱟᱱᱟ, ᱚᱱᱟ ᱨᱮ ᱥᱚᱡᱷᱮ ᱢᱮ, ᱥᱚᱡᱷᱮ ᱮᱱᱟ᱾ ᱛᱤᱸᱜᱩᱱᱟ᱾ ᱚᱱᱟᱛᱮ ᱠᱟᱛᱷᱟ ᱪᱷᱩᱛ ᱢᱩᱠᱩᱛ ᱦᱩᱭ ᱞᱮᱱᱠᱷᱟᱱ ᱫᱮᱵᱟ ᱥᱮᱵᱟ ᱦᱚᱸ ᱟᱹᱣᱨᱤ, ᱚᱱᱟ ᱪᱷᱩᱛ ᱟᱹᱣᱨᱤ ᱠᱚ ᱠᱟᱴᱟᱣ ᱦᱟᱹᱵᱤᱡ ᱫᱚ ᱫᱮᱵᱟ ᱥᱮᱵᱟ ᱦᱚᱸ ᱵᱟᱠᱚ ᱫᱮᱵᱟ ᱥᱮᱵᱟᱜᱼᱟ᱾ ᱚᱲᱟᱜ ᱨᱮᱦᱚᱸ ᱵᱟᱝ, ᱟᱨ ᱟᱛᱳ ᱠᱚᱨᱮ ᱦᱚᱸᱠᱚ ᱢᱮᱱᱟ, ᱵᱟᱝ ᱪᱷᱩᱛ ᱜᱮᱭᱟ ᱟᱛᱳ ᱫᱚ, ᱵᱟᱵᱚᱱ ᱫᱮᱵᱟ ᱥᱮᱵᱟᱜᱼᱟ᱾ ᱜᱚᱡ ᱜᱩᱨ ᱦᱩᱭ ᱞᱮᱱᱠᱷᱟᱱ ᱠᱚ ᱢᱮᱱᱟ, ᱵᱟᱝ, ᱩᱱᱤ ᱫᱚᱵᱚᱱ ᱵᱟᱠᱷᱨᱟ ᱞᱟᱹᱜᱤᱫ, ᱟᱫᱚ ᱦᱟᱸᱜ ᱵᱚᱱ ᱟᱛᱳ ᱨᱮᱭᱟᱜ ᱵᱟᱦᱟ ᱥᱚᱦᱨᱟᱭ ᱠᱚᱫᱚ ᱵᱚᱱ ᱵᱟᱦᱟ ᱥᱚᱦᱨᱟᱭᱚᱜᱼᱟ᱾ ᱛᱚᱵᱮ ᱮᱸᱜᱟᱹᱧ ᱠᱚ, ᱟᱹᱯᱩᱧ ᱠᱚ, ᱱᱚᱜᱼᱚ ᱱᱚᱝᱠᱟ ᱯᱩᱱ ᱯᱨᱚᱠᱟᱨ ᱨᱮᱭᱟᱜ ᱪᱷᱩᱛ ᱢᱟᱨᱟᱝ ᱴᱷᱟᱹᱠᱩᱨ ᱫᱚᱭ ᱮᱢᱟᱫ ᱵᱚᱱᱟ᱾ ᱟᱨ ᱱᱚᱣᱟ ᱪᱷᱩᱛ ᱠᱟᱴᱟᱣ ᱞᱟᱹᱜᱤᱫ ᱫᱚ ᱢᱤᱫᱴᱮᱡ ᱫᱚ ᱡᱟᱱᱟᱢ ᱪᱷᱩᱛ, ᱜᱤᱫᱽᱨᱟᱹ ᱠᱚ ᱡᱟᱱᱟᱢ ᱞᱮᱱᱠᱷᱟᱡ ᱛᱚᱵᱮ ᱚᱱᱟ ᱱᱟᱭᱠᱮ ᱥᱩᱱᱩᱢ ᱪᱟᱞᱟᱜᱼᱟ᱾ ᱢᱚᱬᱮ ᱦᱚᱲ ᱫᱚ ᱦᱚᱭᱚᱱ ᱟᱠᱚ ᱯᱮ ᱢᱟᱦᱟ ᱨᱮ, ᱵᱟᱠᱷᱟᱡ ᱢᱚᱬᱮ ᱢᱟᱦᱟ ᱨᱮ, ᱟᱨ ᱜᱤᱫᱽᱨᱟᱹ ᱫᱚᱠᱚ ᱧᱩᱛᱩᱢᱮᱭᱟ ᱚᱸᱰᱮ ᱜᱮ᱾ ᱚᱱᱟ ᱢᱤᱫ ᱯᱨᱚᱠᱟᱨ ᱨᱮᱭᱟᱜ ᱡᱟᱱᱟᱢ ᱪᱷᱩᱛ ᱠᱟᱱᱟ᱾ ᱫᱚᱥᱟᱨ ᱫᱚ ᱜᱤᱫᱽᱨᱟᱹ ᱠᱚ ᱱᱚᱝᱠᱟ ᱠᱚ ᱧᱤᱨ ᱠᱮᱴᱮᱡ ᱠᱚ ᱦᱟᱨᱟ ᱞᱮᱱᱠᱷᱟᱡ ᱩᱱᱠᱩ ᱫᱚᱠᱚ, ᱚᱱᱟ ᱪᱷᱩᱛ ᱫᱚᱠᱚ ᱢᱮᱛᱟᱜᱼᱟ ᱪᱷᱟᱹᱴᱭᱟᱹᱨ ᱪᱷᱩᱛ᱾ ᱵᱮᱪᱷᱟᱹᱴᱭᱟᱹᱨ ᱛᱮ ᱚᱱᱟ ᱯᱩᱨᱪᱷᱩᱱ ᱵᱟᱝ ᱠᱟᱴᱟᱣ ᱦᱟᱹᱵᱤᱡ ᱦᱩᱠᱩᱢ ᱞᱮᱠᱟᱛᱮ ᱢᱟᱱᱣᱟ ᱠᱚᱫᱚ ᱯᱩᱱᱭᱟ ᱪᱷᱩᱛ ᱠᱚ ᱵᱟᱸᱫᱷᱟᱣᱟᱫ ᱵᱚᱱᱟ, ᱟᱨ ᱚᱱᱟ ᱫᱚ ᱱᱤᱛ ᱦᱚᱸ ᱟᱵᱚ ᱫᱚᱵᱚᱱ ᱠᱟᱹᱢᱤ ᱠᱟᱱ ᱜᱮᱭᱟ᱾ ᱡᱟᱦᱟᱸ ᱞᱮᱠᱟ ᱜᱮ ᱠᱟᱹᱢᱤ ᱠᱟᱱᱟ, ᱮᱱᱦᱚᱸᱭ ᱠᱟᱹᱢᱤ ᱠᱟᱱᱟ᱾ ᱛᱚᱵᱮ ᱱᱤᱭᱟᱹ ᱯᱩᱱᱭᱟ ᱯᱨᱚᱠᱟᱨ ᱪᱷᱩᱛ ᱫᱚ ᱡᱚᱱᱚᱢ ᱪᱷᱩᱛ, ᱪᱷᱟᱹᱴᱭᱟᱹᱨ ᱪᱷᱩᱛ, ᱵᱟᱯᱞᱟ ᱪᱷᱩᱛ ᱟᱨ ᱢᱤᱫ ᱫᱚ ᱜᱚᱡ ᱜᱩᱨ ᱠᱟᱛᱮ ᱵᱷᱟᱸᱰᱟᱱ ᱪᱷᱩᱛ᱾ ᱱᱚᱣᱟ ᱡᱤᱣᱮᱫ ᱡᱤᱱᱫᱜᱤ ᱨᱮᱫᱚ ᱠᱟᱴᱟᱣ ᱠᱟᱜ ᱡᱟᱹᱨᱩᱲᱟ᱾ ᱵᱮᱪᱷᱟᱹᱴᱭᱟᱹᱨ ᱛᱮᱫᱚ ᱜᱤᱫᱽᱨᱟᱹ ᱠᱚᱫᱚ ᱵᱟᱯᱞᱟ ᱠᱚᱫᱚ ᱵᱟᱝ ᱜᱟᱱᱚᱜᱼᱟ᱾ ᱟᱨ ᱜᱤᱫᱽᱨᱟᱹ ᱦᱚᱸ ᱵᱟᱯᱞᱟ ᱫᱚ ᱢᱤᱫ ᱯᱨᱚᱠᱟᱨ ᱨᱮᱭᱟᱜ ᱪᱷᱩᱛ ᱠᱟᱱ ᱜᱮᱭᱟ᱾ ᱵᱮᱵᱟᱯᱞᱟ ᱛᱮ ᱜᱤᱫᱽᱨᱟᱹ ᱡᱟᱶᱟᱭ ᱠᱚᱜᱼᱟᱭ ᱚᱭᱥᱮ, ᱚᱱᱟ ᱦᱚᱸ ᱵᱟᱝ ᱴᱷᱤᱠᱟ᱾ ᱩᱱᱠᱤᱱ ᱫᱚ ᱡᱩᱨᱤ ᱯᱟᱹᱨᱤ ᱞᱟᱹᱜᱤᱫ ᱫᱚ ᱵᱟᱯᱞᱟ ᱨᱮᱭᱟᱜ ᱢᱤᱫᱴᱮᱡ ᱪᱷᱩᱛ, ᱚᱱᱟ ᱦᱚᱸ ᱠᱟᱴᱟᱣ ᱠᱟᱜ ᱡᱟᱹᱨᱩᱲᱟ᱾ ᱟᱨ ᱯᱩᱱᱟᱜ ᱫᱚ ᱠᱟᱱ ᱛᱟᱵᱚᱱᱟ, ᱱᱚᱣᱟ ᱫᱷᱩᱲᱤ ᱫᱷᱟᱹᱨᱛᱤ ᱠᱷᱚᱡ ᱮ ᱵᱟᱹᱜᱤᱭᱟᱜ ᱵᱚᱱ ᱠᱷᱟᱡ, ᱩᱱᱤ ᱫᱚᱭ, ᱚᱱᱟ ᱦᱚᱸ ᱢᱤᱫ ᱯᱨᱚᱠᱟᱨ ᱨᱮᱭᱟᱜ ᱪᱷᱩᱛ ᱠᱟᱱᱟ, ᱚᱱᱟ ᱫᱚ ᱵᱷᱟᱸᱰᱟᱱ ᱪᱷᱩᱛ ᱵᱚᱱ ᱢᱮᱛᱟᱜᱼᱟ᱾ ᱱᱚᱜᱼᱚ ᱱᱚᱝᱠᱟ ᱢᱟᱱᱣᱟ ᱠᱚ ᱛᱟᱞᱟᱨᱮ ᱴᱷᱟᱹᱠᱩᱨ ᱫᱚ ᱯᱩᱱ ᱯᱨᱚᱠᱟᱨ ᱨᱮᱭᱟᱜ ᱪᱷᱩᱛ ᱮ ᱮᱢᱟᱫ ᱵᱚᱱᱟ᱾ ᱜᱚᱜᱚ ᱛᱟᱠᱚ ᱵᱚᱱ ᱫᱩᱲᱩᱵᱼᱟ, ᱰᱮ ᱰᱮ ᱤᱧ ᱥᱮᱨᱮᱧ ᱛᱟᱵᱚᱱᱟ᱾ ᱱᱚᱣᱟ ᱫᱚ ᱪᱷᱟᱹᱴᱭᱟᱹᱨ ᱠᱷᱚᱡ ᱫᱚ ᱞᱮᱱᱟ ᱫᱮᱱᱟ ᱫᱚ ᱵᱟᱹᱱᱩᱜᱼᱟ᱾ ᱚᱱᱟ ᱠᱷᱚᱡ ᱢᱤᱫᱴᱮᱡ ᱱᱚᱣᱟ ᱫᱚᱧ ᱥᱮᱨᱮᱧ ᱠᱟᱜ ᱠᱟᱱᱟ᱾ ᱫᱷᱟᱹᱨᱛᱤ ᱨᱮᱱ ᱢᱟᱱᱣᱟ ᱨᱚᱲᱟᱵᱚᱱ ᱞᱟᱸᱫᱟᱭᱟᱵᱚᱱ, ᱱᱚᱣᱟ ᱫᱷᱟᱹᱨᱛᱤ ᱨᱮᱫᱚ ᱵᱟᱵᱚᱱ ᱛᱟᱦᱮᱸ᱾ ᱥᱮᱨᱮᱧ ᱫᱚ ᱵᱟᱹᱧ ᱯᱩᱨᱟᱹᱣᱟ, ᱟᱫᱚ ᱨᱩᱭ ᱯᱮ ᱦᱳᱭ᱾ ᱢᱤᱨᱩ ᱠᱩᱸᱭᱰᱤ ᱢᱤᱨᱩ ᱨᱚᱲ ᱫᱟ ᱠᱩᱸᱭᱰᱤ ᱢᱤᱨᱩ ᱟᱸᱡᱚᱢ ᱛᱤ ᱢᱮ᱾ ᱢᱤᱨᱩ ᱠᱩᱸᱭᱰᱤ ᱢᱤᱨᱩ ᱨᱚᱲ ᱫᱟ ᱠᱩᱸᱭᱰᱤ ᱢᱤᱨᱩ ᱥᱟᱦᱟᱛ ᱫᱷᱚᱨᱚᱢ ᱠᱟᱛᱷᱟ ᱟᱞᱚᱢ ᱫᱤᱞᱟ, ᱥᱟᱦᱟᱛ ᱫᱷᱚᱨᱚᱢ ᱠᱟᱛᱷᱟ ᱟᱞᱚᱢ ᱫᱤᱞᱟ, ᱨᱚᱲ ᱫᱟ ᱠᱩᱸᱫᱤ ᱢᱤᱨᱩ ᱟᱸᱡᱚᱢ ᱛᱤᱧ ᱢᱮ᱾ ᱥᱟᱦᱟᱛ ᱫᱷᱚᱨᱚᱢ ᱠᱟᱛᱷᱟ ᱟᱞᱚᱢ ᱫᱤᱞᱟ, ᱠᱩᱸᱫᱤ ᱢᱤᱨᱩ ᱨᱚᱲ ᱫᱟ ᱠᱩᱸᱫᱤ ᱢᱤᱨᱩ ᱟᱸᱡᱚᱢ ᱛᱤᱧ ᱢᱮ᱾ ᱥᱟᱦᱟᱛ ᱫᱷᱚᱨᱚᱢ ᱠᱟᱛᱷᱟᱢ ᱫᱤᱞᱟ ᱠᱮᱫᱟ ᱢᱮᱱᱠᱷᱟᱱ, ᱥᱟᱭᱛᱟᱱ ᱡᱷᱟᱹᱞᱤ ᱨᱮᱢ ᱡᱷᱟᱹᱞᱤᱜᱼᱟ, ᱪᱟᱸᱫᱳ ᱫᱩᱣᱟᱹᱨ ᱨᱮᱢ ᱞᱮᱵᱮᱫᱚᱜᱼᱟ᱾ ᱥᱟᱦᱟᱛ ᱫᱷᱚᱨᱚᱢ ᱠᱟᱛᱷᱟᱢ ᱫᱤᱞᱟ ᱠᱮᱫᱟ ᱢᱮᱱᱠᱷᱟᱱ, ᱥᱟᱭᱛᱟᱱ ᱡᱷᱟᱹᱞᱤ ᱨᱮᱢ ᱡᱷᱟᱹᱞᱤᱜᱼᱟ, ᱪᱟᱸᱫᱳ ᱫᱩᱣᱟᱹᱨ ᱨᱮᱢ ᱞᱮᱵᱮᱫᱚᱜᱼᱟ᱾ ᱢᱟᱨᱟᱝ ᱵᱩᱨᱩ ᱢᱚᱦᱟᱫᱮᱵ ᱠᱤ ᱡᱚᱭ, ᱛᱟᱞᱟ ᱠᱩᱞᱦᱤ ᱢᱟᱹᱡᱷᱤ ᱵᱟᱵᱟ ᱢᱟᱹᱡᱷᱤ ᱜᱚᱜᱚ ᱠᱤ